ᱢᱚᱛᱞᱚᱵ ᱡᱤᱞ, ᱤᱭᱟᱹ, ᱥᱤᱢ ᱡᱤᱞ ᱞᱟᱫ ᱞᱤᱧ ᱟᱹᱜᱩ ᱞᱮᱜᱼᱟ᱾ ᱯᱨᱚᱵᱞᱮᱢ ᱢᱟ ᱡᱚᱛᱚ ᱦᱚᱲᱟᱜ ᱞᱟᱭᱤᱯᱷ ᱨᱮ ᱢᱮᱱᱟᱜᱼᱟ, ᱡᱟᱦᱟᱸ ᱞᱮᱠᱟ ᱤᱧᱟᱹᱜ ᱞᱟᱭᱤᱯᱷ ᱨᱮᱦᱚᱸ ᱪᱟᱹᱞᱩ ᱟᱠᱟᱱᱟ᱾ ᱥᱳ ᱚᱱᱟ ᱠᱷᱟᱹᱛᱤᱨ ᱤᱧ ᱡᱟᱦᱟᱸ ᱛᱤᱱ ᱡᱚᱠᱷᱚᱱ ᱡᱟᱹᱥᱛᱤ ᱡᱟᱦᱟᱱᱟᱜ ᱯᱨᱮᱥᱟᱨ ᱨᱤᱧ ᱛᱟᱦᱮᱱᱟ, ᱢᱚᱛᱞᱚᱵ ᱤᱧᱟᱹᱜ ᱠᱟᱹᱴᱤᱡ ᱥᱟᱺᱜᱤᱧ ᱧᱚᱜ ᱤᱧ ᱥᱮᱱᱚᱜᱼᱟ, ᱡᱟᱦᱟᱸ ᱞᱮᱠᱟ ᱛᱮᱦᱮᱧ ᱤᱧᱤᱧ ᱥᱮᱱᱚᱜ ᱠᱟᱱᱟ᱾ ᱟᱨ ᱤᱧ ᱥᱟᱞᱟᱜ ᱛᱮᱦᱮᱧ ᱚᱢᱚᱨ ᱦᱚᱸᱭ ᱥᱮᱱᱚᱜ ᱠᱟᱱᱟ᱾ ᱟᱨ ᱚᱠᱟᱛᱤᱧ ᱥᱮᱱᱚᱜ ᱠᱟᱱᱟ ᱚᱱᱟ ᱫᱚ ᱦᱟᱸᱜ ᱛᱟᱭᱚᱢ ᱛᱤᱧ ᱞᱟᱹᱭ ᱟᱯᱮᱭᱟ᱾ ᱟᱨ ᱦᱚᱨ ᱨᱮ ᱠᱟᱹᱴᱤᱡ ᱞᱤᱧ ᱛᱤᱸᱜᱩ ᱞᱮᱱᱟ, ᱠᱟᱹᱴᱤᱡ ᱜᱤᱫᱽᱨᱟᱹ ᱞᱤᱧ ᱧᱮᱞ ᱠᱮᱫ ᱠᱚᱣᱟ, ᱟᱠᱚᱣᱟᱜ ᱠᱩᱥᱤ, ᱜᱟᱹᱰᱤ ᱧᱮᱞᱛᱮ, ᱠᱮᱢᱨᱟ ᱧᱮᱞᱛᱮ, ᱟᱠᱚᱣᱟᱜ ᱞᱟᱸᱫᱟ, ᱱᱚᱣᱟ ᱠᱚ ᱧᱮᱞ ᱠᱟᱛᱮ ᱤᱧᱟᱹᱜ ᱜᱤᱫᱽᱨᱟᱹ ᱵᱮᱲᱟ ᱠᱟᱛᱷᱟᱧ ᱩᱭᱦᱟᱹᱨ ᱠᱮᱜᱼᱟ ᱠᱤ ᱤᱧ ᱦᱚᱸ ᱜᱤᱫᱽᱨᱟᱹ ᱡᱚᱠᱷᱚᱱ ᱱᱚᱝᱠᱟ ᱜᱤᱧ ᱛᱟᱦᱮᱸ ᱞᱮᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱤᱧ ᱥᱟᱢᱟᱝ ᱨᱮ ᱛᱮᱦᱮᱧ ᱯᱮ ᱧᱮᱞ ᱧᱟᱢᱮᱫᱼᱟ ᱞᱩᱞᱩᱝ ᱟᱨ ᱫᱩᱥᱨᱟᱧ ᱦᱮᱡ ᱟᱠᱟᱱᱟ᱾ ᱟᱨ ᱤᱧ ᱟᱨ ᱛᱮᱦᱮᱧ ᱫᱚ ᱚᱢᱚᱨ ᱦᱟᱸᱥᱫᱟ ᱞᱤᱧ ᱦᱮᱡ ᱟᱠᱟᱱᱟ᱾ ᱯᱩᱨᱟᱹ ᱯᱟᱹᱥᱤᱱᱟ ᱯᱟᱹᱥᱤᱱᱟ ᱪᱟᱵᱟᱭᱮᱱᱟ, ᱪᱮᱫᱟᱜ ᱥᱮ ᱤᱧᱟᱹᱜ ᱯᱷᱩᱴᱮᱡᱽ ᱤᱫᱤᱭᱮᱫ ᱛᱟᱦᱮᱱᱟ ᱮᱱᱟᱝ ᱠᱷᱚᱱ᱾ ᱟᱹᱰᱤ ᱜᱟᱱ ᱞᱤᱧ ᱴᱨᱟᱭᱮᱫᱼᱟ ᱵᱮᱥ ᱯᱷᱩᱴᱮᱡᱽ ᱟᱹᱜᱩ ᱵᱟᱠᱷᱨᱟ, ᱠᱚᱢ ᱥᱮ ᱠᱚᱢ 1 ᱜᱷᱚᱱᱴᱟ ᱛᱚ ᱦᱳ ᱜᱮᱭᱟ, ᱟᱫᱷᱟ 1 ᱜᱷᱚᱱᱴᱟ᱾ ᱟᱨ ᱤᱧᱟᱹᱜ ᱥᱤᱱᱮᱢᱮᱴᱤᱠ ᱥᱚᱴ ᱱᱤᱛᱚᱜ ᱜᱮ ᱤᱫᱤᱭᱮᱫ ᱛᱟᱦᱮᱸᱫ᱾ ᱟᱨ ᱱᱚᱣᱟ ᱞᱳᱠᱮᱥᱚᱱ ᱢᱟᱲᱟᱝ ᱞᱮ ᱦᱮᱡ ᱞᱮᱱᱟ, ᱢᱮᱱᱠᱷᱟᱱ ᱥᱤᱛᱟᱠᱩᱱᱰ ᱱᱚᱛᱮ ᱞᱮ ᱥᱮᱱ ᱞᱮᱱᱟ ᱟᱨ ᱛᱮᱦᱮᱧ ᱫᱚ ᱱᱚᱛᱮ ᱞᱩᱞᱩᱝ ᱞᱤᱧ ᱥᱮᱱᱚᱜᱼᱟ᱾ ᱟᱨ ᱥᱮᱱ ᱯᱚᱨᱮ ᱵᱷᱤᱛᱟᱹᱨ ᱛᱤᱥ ᱦᱚᱸ ᱤᱧ ᱦᱚᱸ ᱵᱟᱹᱧ ᱥᱮᱱ ᱟᱠᱟᱱᱟ ᱞᱩᱞᱩᱝ ᱵᱷᱤᱛᱟᱹᱨ ᱫᱚ, ᱛᱚ ᱛᱮᱦᱮᱧ ᱦᱟᱸᱜ ᱞᱮ ᱥᱮᱱᱚᱜᱼᱟ᱾ ᱟᱨ ᱱᱚᱰᱮ ᱟᱯᱮ ᱧᱮᱞ ᱫᱟᱲᱮᱭᱟᱜᱼᱟ ᱯᱮ ᱱᱚᱰᱮᱱᱟᱜ ᱯᱨᱟᱭᱥᱮᱥ ᱪᱮᱫ ᱞᱮᱠᱟ ᱢᱮᱱᱟᱜᱼᱟ᱾ 2399 ᱨᱮ ᱱᱚᱣᱟ ᱠᱚᱯᱮ ᱧᱟᱢᱟ᱾ ᱡᱩᱫᱤ ᱛᱤᱥ ᱯᱮ ᱦᱮᱡ ᱫᱟᱲᱮᱭᱟᱜᱼᱟ, ᱧᱮᱞ ᱯᱮ, ᱦᱤᱡᱩᱜ ᱯᱮ᱾ ᱡᱚᱝᱜᱚᱞ ᱴᱨᱮᱠᱤᱝ, ᱤᱠᱳ ᱥᱴᱮ ᱟᱨ ᱴᱨᱟᱰᱤᱥᱚᱱᱟᱞ ᱴᱮᱥᱴ, ᱯᱷᱟᱭᱟᱨ ᱠᱮᱢᱯᱤᱝ ᱠᱚ, ᱨᱩᱢ ᱠᱚ ᱱᱚᱰᱮ ᱢᱮᱱᱟᱜᱼᱟ᱾ ᱟᱨ ᱚᱢᱚᱨ ᱥᱟᱞᱟᱜ ᱞᱤᱧ ᱯᱞᱟᱱ ᱟᱠᱟᱫᱼᱟ, ᱛᱤᱥ ᱫᱷᱚᱨᱚ ᱠᱷᱩᱞᱟᱹᱣ ᱮᱱᱟ ᱯᱷᱟᱭᱱᱟᱞᱤ, ᱤᱱᱟᱹ ᱦᱤᱞᱳᱜ ᱢᱤᱫ ᱫᱤᱱ ᱦᱮᱡ ᱠᱟᱛᱮ ᱞᱤᱧ ᱥᱴᱮᱭᱟ, 24 ᱟᱣᱟᱨᱥ ᱫᱟᱬᱟᱭᱟᱞᱤᱧ ᱯᱩᱨᱟᱹ᱾ ᱟᱨ ᱧᱮᱞᱮᱫᱼᱟ ᱞᱤᱧ ᱛᱤᱥ ᱱᱟᱜ ᱠᱷᱩᱞᱟᱹᱜ ᱠᱟᱱᱟ᱾ ᱟᱨ ᱱᱤᱛᱚᱝ ᱵᱷᱤᱛᱤᱨ ᱥᱮᱫ ᱱᱟᱦᱟᱜ ᱵᱚᱱ ᱵᱚᱞᱚᱱᱟ᱾ ᱛᱚ ᱫᱮᱞᱟ ᱵᱚᱱ, ᱟᱨ ᱛᱮᱦᱮᱧᱟᱜ ᱵᱷᱤᱰᱤᱭᱳ ᱵᱷᱟᱹᱵᱤ ᱟᱹᱰᱤ ᱵᱮᱥ ᱦᱩᱭᱩᱜᱼᱟ, ᱟᱹᱰᱤ ᱠᱷᱚᱱ ᱟᱹᱰᱤ ᱵᱮᱥ᱾ ᱛᱚ ᱮᱱᱰ ᱫᱷᱟᱹᱵᱤᱡ ᱧᱮᱞ ᱯᱮ᱾ ᱛᱚ ᱵᱷᱟᱭ ᱥᱟᱦᱟᱵ, ᱱᱤᱛᱚᱝ ᱜᱟᱡᱟᱵ ᱵᱟᱞᱟ ᱥᱤᱱ ᱦᱩᱭ ᱟᱠᱟᱱᱟ ᱟᱹᱞᱤᱧ ᱥᱟᱞᱟᱜ᱾ ᱵᱟᱦᱨᱮ ᱨᱮ ᱟᱹᱰᱤ ᱰᱮᱧᱡᱟᱨ ᱮ ᱫᱟᱜᱮᱜᱼᱟ᱾ ᱦᱮᱸ, ᱰᱮᱧᱡᱟᱨ ᱢᱟᱱᱮ ᱰᱮᱧᱡᱟᱨ ᱠᱷᱚᱱ ᱰᱮᱧᱡᱟᱨ, ᱩᱱᱟᱹᱜ ᱰᱮᱧᱡᱟᱨ ᱢᱚᱛᱞᱚᱵ, ᱡᱟᱥᱴ ᱱᱚᱰᱮ ᱢᱤᱫᱴᱟᱝ ᱵᱨᱤᱡᱽ ᱯᱮ ᱧᱮᱞ ᱧᱟᱢᱮᱜᱼᱟ, ᱚᱸᱰᱮ ᱢᱟᱲᱟᱝ ᱨᱮ ᱦᱩᱰᱤᱧ ᱦᱩᱰᱤᱧᱟᱜ, ᱯᱟᱞᱮ ᱦᱩᱰᱤᱧ ᱜᱮ ᱧᱮᱞᱚᱜ ᱠᱟᱱᱟ, ᱚᱸᱰᱮ ᱞᱤᱧ ᱥᱮᱴᱮᱨ ᱟᱠᱟᱱᱟ᱾ ᱚᱸᱰᱮ ᱠᱟᱹᱴᱤᱡ ᱠᱤᱪᱷᱩ ᱦᱩᱱᱟᱹᱝ ᱥᱚᱴ ᱞᱤᱧ ᱤᱫᱤ ᱠᱮᱜᱼᱟ, ᱚᱱᱟ ᱯᱚᱨᱮ ᱥᱤᱢᱲᱤᱯᱟᱲ ᱵᱷᱤᱛᱤᱨ ᱞᱤᱧ ᱵᱚᱞᱚ ᱠᱚᱜᱼᱟ᱾ ᱮᱱᱴᱨᱮᱱᱥ ᱡᱚᱠᱷᱟᱜ ᱜᱮ ᱩᱱᱟᱹᱜ ᱯᱚᱭ ᱫᱟᱜ ᱠᱮᱜᱼᱟ, ᱛᱟᱨᱯᱚᱨᱮ ᱱᱚᱰᱮ ᱢᱤᱫᱴᱟᱝ ᱴᱮᱢᱯᱮᱞ ᱢᱮᱱᱟᱜᱼᱟ, ᱚᱸᱰᱮᱧ ᱛᱤᱸᱜᱩ ᱞᱮᱱᱟ, ᱟᱨ ᱚᱢᱚᱨ ᱫᱚ ᱱᱚᱰᱮ ᱪᱮᱫᱟᱜ ᱥᱮ ᱥᱩᱭ ᱦᱚᱨᱚᱜ ᱞᱮᱜᱼᱟ᱾ ᱥᱳ ᱛᱟᱨᱯᱚᱨᱮ ᱱᱤᱛᱚᱝ ᱦᱟᱸᱜ ᱱᱚᱰᱮ ᱠᱟᱹᱴᱤᱡ ᱞᱤᱧ ᱫᱟᱜ ᱞᱤᱧ ᱛᱟᱺᱜᱤ ᱟᱠᱟᱫ, ᱛᱤᱱ ᱡᱚᱠᱷᱟᱜ ᱫᱟᱜ ᱮ ᱪᱟᱵᱟᱭᱮᱜᱼᱟ᱾ ᱟᱨ ᱫᱟᱜ ᱪᱟᱵᱟ ᱞᱮᱠᱷᱟᱱᱮ ᱛᱟᱨᱯᱚᱨᱮ ᱱᱚᱰᱮ ᱠᱷᱚᱱ ᱱᱟᱦᱟᱜ ᱞᱤᱧ ᱩᱰᱩᱠᱚᱜᱼᱟ, ᱠᱤᱪᱷᱩ ᱜᱟᱱ ᱥᱚᱴ ᱤᱫᱤ ᱠᱟᱛᱮ ᱵᱷᱤᱛᱤᱨ ᱞᱤᱧ ᱥᱮᱱᱚᱜᱼᱟ᱾ ᱚᱸᱰᱮ ᱠᱷᱚᱱ ᱱᱟᱦᱟᱜ ᱟᱨᱦᱚᱸ ᱵᱟᱞᱰᱤᱦᱟ ᱯᱞᱟᱱ ᱦᱮᱱᱟᱜᱼᱟ, ᱚᱸᱰᱮ ᱟᱹᱰᱤ ᱜᱟᱱ ᱯᱞᱟᱱ ᱢᱮᱱᱟᱜᱼᱟ, ᱧᱮᱞ ᱤᱫᱤ ᱯᱮ᱾ ᱟᱨ ᱱᱚᱰᱮ ᱫᱟᱜ ᱮ ᱪᱟᱵᱟ ᱞᱮᱜᱮ, ᱟᱨ ᱱᱚᱰᱮ ᱴᱮᱢᱯᱮᱞ ᱨᱮᱱᱟᱜ ᱠᱤᱪᱷᱩ ᱜᱟᱱ ᱥᱤᱱᱮᱢᱮᱴᱤᱠ ᱥᱚᱴ ᱮᱱᱡᱚᱭ ᱯᱮ, ᱱᱩᱭ ᱫᱟᱜ ᱨᱮ ᱪᱮᱫ ᱞᱮᱠᱟ ᱮᱱᱡᱚᱭᱮᱫ ᱛᱟᱦᱮᱸᱫ᱾ So let's go. Tell me, babe, wanna leave this town? ᱠᱚᱢ ᱧᱚᱜ ᱟᱠᱟᱫ ᱫᱟᱜ, ᱥᱳ ᱰᱤᱥᱟᱭᱤᱰ ᱠᱮᱜᱼᱟ ᱞᱤᱧ ᱠᱤ ᱱᱤᱛᱚᱝ ᱚᱰᱚᱠᱚᱜᱼᱟ, ᱪᱮᱫᱟᱜ ᱥᱮ ᱟᱹᱰᱤ ᱜᱟᱱ ᱞᱮᱴ ᱦᱩᱭ ᱟᱠᱟᱱᱟ᱾ ᱥᱮᱱᱚᱜ ᱟᱹᱞᱤᱧ ᱟᱨᱟᱢ ᱥᱮ ᱦᱚᱨ ᱨᱮ ᱡᱟᱦᱟᱸ ᱛᱤᱱᱟᱹᱜ ᱫᱟᱜᱮᱜᱼᱟ, ᱪᱮᱫᱟᱜ ᱥᱮ ᱜᱳᱯᱨᱳ ᱢᱟᱛᱤᱧ ᱣᱟᱴᱟᱨ ᱯᱨᱩᱯᱷ ᱜᱮᱭᱟ᱾ ᱢᱮᱱᱠᱷᱟᱱ ᱛᱮᱦᱮᱧ ᱥᱳᱱᱤ ᱟᱨ ᱜᱤᱢᱵᱟᱞ, ᱥᱳᱱᱤ A7S III ᱥᱟᱱᱩᱣᱟᱜ ᱠᱮᱢᱮᱨᱟ ᱥᱟᱵ ᱛᱟᱨᱟ ᱞᱤᱧ, ᱵᱮᱥ ᱠᱟᱹᱴᱤᱡ ᱦᱩᱭᱩᱜ ᱢᱟ ᱢᱮᱱᱛᱮ ᱫᱮᱠᱷᱞᱟ ᱫᱟᱜᱮᱜᱼᱟ᱾ ᱟᱨ ᱚᱱᱟ ᱠᱚ ᱱᱚᱰᱮ ᱩᱢᱩᱞ ᱦᱚᱴᱚ ᱠᱟᱜ ᱟᱹᱧ ᱱᱚᱣᱟ ᱴᱮᱢᱯᱮᱞ ᱴᱷᱮᱱ, ᱯᱷᱤᱨ ᱵᱷᱤ ᱫᱟᱜ ᱫᱚ ᱪᱟᱵᱟ ᱟᱠᱟᱫ ᱱᱟᱜ᱾ ᱛᱚ ᱛᱚ 50,000 ᱨᱮᱭᱟᱜ ᱜᱳᱯᱨᱳ ᱫᱟᱜ ᱵᱷᱤᱛᱤᱨ ᱵᱚᱞᱚᱱᱟ ᱣᱤᱫᱟᱣᱩᱴ ᱮᱱᱤ ᱯᱨᱚᱴᱮᱠᱴ, ᱡᱟᱦᱟᱸ ᱚᱱᱟ ᱤᱭᱟᱹ ᱛᱟᱦᱮᱸ ᱠᱚᱜᱼᱟ ᱥᱮ ᱣᱟᱴᱟᱨ ᱯᱨᱩᱯᱷ ᱤᱭᱟᱹ, ᱠᱮᱥ, ᱚᱱᱟ ᱦᱚᱸ ᱵᱟᱹᱞᱤᱧ ᱤᱭᱩᱡᱮᱜᱼᱟ᱾ ᱥᱳ ᱧᱮᱞᱟᱵᱚᱱ ᱪᱮᱫ ᱞᱮᱠᱟ ᱥᱚᱴ ᱦᱤᱡᱩᱜ ᱠᱟᱱᱟ᱾ 3, 2, 1᱾ ᱧᱮᱞᱟ ᱯᱮ ᱵᱨᱤᱡᱽ ᱠᱟᱱᱟ ᱟᱨ ᱞᱟᱛᱟᱨ ᱨᱮ ᱫᱚᱨᱭᱟ ᱢᱮᱱᱟᱜᱼᱟ᱾ ᱛᱚ ᱛᱚ ᱯᱷᱟᱭᱱᱟᱞᱤ ᱱᱤᱛᱚᱜ ᱞᱩᱞᱩᱝ ᱞᱟᱥᱴ ᱡᱟᱦᱟᱸ ᱜᱮᱴ ᱢᱮᱱᱟᱜᱼᱟ, ᱚᱸᱰᱮ ᱞᱮ ᱥᱮᱴᱮᱨᱮᱱᱟ᱾ ᱥᱮᱴᱮᱨᱮᱱᱟᱞᱤᱧ ᱟᱨ ᱚᱠᱚᱭ ᱦᱚᱸ ᱛᱮᱦᱮᱧ ᱢᱟ ᱵᱟᱹᱱᱩᱜ ᱠᱚᱣᱟ, ᱵᱟᱨ ᱦᱚᱲ ᱜᱮᱞᱤᱧ ᱦᱮᱡ ᱟᱠᱟᱱᱟ᱾ ᱟᱨ ᱱᱚᱛᱮ ᱨᱮ ᱡᱟᱦᱟᱸ ᱞᱮᱠᱟ ᱵᱷᱤᱭᱩ ᱯᱮ ᱧᱮᱞᱮᱜᱼᱟ, ᱱᱚᱣᱟ ᱠᱚᱫᱚ ᱡᱚᱛᱚ ᱵᱩᱨᱩ ᱢᱮᱱᱟᱜᱼᱟ᱾ ᱟᱨ ᱞᱟᱥᱴ ᱱᱚᱛᱮ ᱨᱮ ᱜᱟᱰᱟ ᱱᱚᱝᱠᱟ ᱢᱮᱱᱟᱜᱼᱟ, ᱱᱚᱝᱠᱟᱛᱮ᱾ ᱟᱨ ᱟᱢᱟᱨᱟᱜ ᱜᱟᱹᱰᱤ ᱦᱟᱞᱚᱛ, ᱟᱨ ᱱᱚᱣᱟ ᱡᱟᱦᱟᱸ ᱢᱮᱱᱟᱜᱼᱟ, ᱟᱢᱟᱨ ᱱᱚᱣᱟ ᱫᱚ ᱪᱮᱫ ᱠᱟᱱᱟ? अनन्या निवास रिजॉर्ट। अनन्या निवास रिजॉर्ट। सो हम लोग क्या यहीं पे रहने वाले हैं? हाँ, यहाँ आएंगे। ᱢᱚᱛᱞᱚᱵ ᱛᱮᱦᱮᱧ ᱫᱚ ᱵᱟᱝᱟ, ᱛᱟᱦᱮᱱᱟᱞᱤᱧ ᱦᱟᱸᱜ, ᱟᱨ ᱡᱚᱠᱷᱚᱱ ᱠᱷᱩᱞᱟᱹᱜᱼᱟ ᱱᱟᱦᱟᱜ, ᱱᱤᱛᱚᱜ ᱢᱟ ᱞᱚᱠᱰᱟᱣᱩᱱ ᱠᱷᱟᱹᱛᱤᱨ ᱠᱷᱩᱞᱟᱹ ᱵᱟᱹᱱᱩᱜᱼᱟ᱾ खुला है। खुला है? रुक जाए क्या? अच्छा, अच्छा, और गाड़ी का हालत थोड़ा देखो हमारा, एकदम कचड़ा बन गया है। ᱢᱚᱛᱞᱚᱵ ᱫᱟᱜ ᱠᱮᱜᱼᱟᱭ ᱥᱮ ᱟᱹᱰᱤ ᱜᱟᱱ, ᱚᱱᱟ ᱠᱷᱟᱹᱛᱤᱨ᱾ ᱟᱨ ᱱᱤᱛᱚᱜ ᱱᱟᱦᱟᱜ ᱠᱟᱹᱴᱤᱡ ᱯᱞᱟᱱ ᱮᱫᱼᱟ ᱞᱤᱧ ᱠᱤ ᱜᱟᱹᱫᱷᱩᱣᱟᱹᱜ ᱟᱹᱞᱤᱧ ᱪᱮ ᱵᱟᱝᱟ, ᱪᱮᱫ ᱞᱮᱠᱟ ᱚᱢᱚᱨ ᱱᱟᱦᱟᱜ ᱞᱟᱹᱭᱟ, ᱵᱮᱴᱨᱤ ᱛᱟᱹᱞᱤᱧ ᱠᱚᱢ ᱜᱮᱭᱟ᱾ ᱥᱳ ᱰᱤᱥᱟᱭᱤᱰ ᱪᱮᱫ ᱞᱤᱧ ᱰᱤᱥᱟᱭᱤᱰᱮᱜᱼᱟ, ᱢᱟᱲᱟᱝ ᱥᱮᱛᱟᱜ ᱠᱷᱚᱱ ᱪᱮᱫ ᱦᱚᱸ ᱵᱟᱹᱞᱤᱧ ᱡᱚᱢ ᱟᱠᱟᱫᱼᱟ, ᱠᱷᱟᱹᱞᱤ ᱠᱳᱞᱰ ᱰᱨᱤᱝᱠᱥ ᱜᱮᱞᱤᱧ ᱧᱩ ᱵᱟᱲᱟ ᱞᱮᱜᱼᱟ᱾ ᱥᱳ ᱠᱟᱹᱴᱤᱡ ᱠᱚᱯᱷᱤ ᱠᱚᱞᱤᱧ ᱟᱹᱜᱩ ᱟᱠᱟᱫᱼᱟ, ᱛᱚ ᱧᱩᱭᱟᱞᱤᱧ ᱦᱟᱸᱜ, ᱠᱳᱞᱰ ᱰᱨᱤᱝᱠᱥ ᱛᱮ ᱧᱩᱭᱟ ᱟᱡᱟᱜ ᱫᱚ᱾ ᱪᱤᱭᱟᱨᱥ᱾ ᱟᱨ ᱡᱚᱛᱚ ᱠᱷᱚᱱ ᱵᱮᱥᱴ ᱯᱟᱨᱴ ᱦᱩᱭᱩᱜ ᱠᱟᱱᱟ ᱱᱚᱣᱟ ᱱᱮᱪᱟᱨᱟᱞ ᱢᱮᱫ ᱛᱮ ᱡᱟᱦᱟᱸ ᱚᱱᱟ ᱤᱭᱟᱹ ᱨᱮ, ᱢᱟᱛᱚ ᱵᱩᱨᱩ ᱪᱮᱛᱟᱱ ᱨᱮ ᱫᱷᱩᱝᱜᱤᱭᱟᱹ ᱜᱮ ᱚᱱᱟ ᱪᱮᱫ ᱠᱚ ᱢᱮᱛᱟᱜᱼᱟ, ᱵᱟᱫᱚᱞ, ᱚᱱᱟ ᱥᱮᱱᱚᱜ ᱠᱟᱱᱟ ᱥᱮ, ᱚᱱᱟ ᱟᱹᱰᱤ ᱱᱟᱯᱟᱭ ᱧᱮᱞᱚᱜ ᱠᱟᱱᱟ, ᱢᱚᱛᱞᱚᱵ ᱯᱩᱨᱟᱹ ᱟᱹᱰᱤ ᱱᱟᱯᱟᱭ ᱯᱷᱤᱞ ᱮᱢᱮᱜᱼᱟ᱾ ᱥᱳ ᱱᱚᱰᱮᱱᱟᱜ ᱠᱟᱹᱴᱤᱡ ᱛᱩᱞᱩᱝ ᱥᱤᱱᱮᱢᱮᱴᱤᱠ ᱥᱚᱴ ᱮᱱᱡᱚᱭ ᱯᱮ, ᱤᱱᱟᱹᱜ ᱛᱮ ᱦᱟᱸᱰᱮ ᱞᱤᱧ ᱥᱮᱴᱮᱨ ᱞᱮᱱ ᱜᱮ᱾ ମାନେ କ'ଣ? ବୁଝିପାରିଲି। ହଁ କି? ᱚᱱᱠᱟ, ᱢᱟᱱᱮ ᱚᱸᱰᱮ ᱠᱷᱚᱱ ᱞᱤᱧ ᱦᱮᱡ ᱮᱱᱟ, ᱞᱟᱥᱴ ᱨᱮ ᱱᱚᱰᱮ ᱵᱟᱭᱤᱠ ᱞᱤᱧ ᱛᱤᱸᱜᱩ ᱯᱟᱨᱠᱤᱝ ᱦᱚᱴᱚ ᱠᱟᱜᱼᱟ᱾ ᱟᱨ ᱱᱚᱣᱟ ᱜᱟᱡᱟᱲ ᱦᱚᱨ ᱛᱮ ᱤᱧ ᱢᱟ ᱯᱷᱟᱥᱴ ᱴᱟᱭᱤᱢ ᱦᱤᱡᱩᱜ ᱠᱟᱱᱟ, ᱤᱧ ᱜᱤᱧ ᱢᱟᱨᱟᱝ, ᱢᱚᱛᱞᱚᱵ ᱢᱟᱲᱟᱝ ᱟᱠᱟᱱᱟᱹᱧ᱾ ᱢᱚᱛᱞᱚᱵ ᱦᱚᱨ ᱫᱚ ᱵᱟᱹᱧ ᱧᱮᱞ ᱟᱠᱟᱫᱼᱟ ᱮᱠᱪᱩᱭᱮᱞᱤ ᱚᱠᱟ ᱥᱮᱫ ᱛᱮ ᱢᱮᱱᱟᱜᱼᱟ, ᱠᱷᱟᱹᱞᱤ ᱱᱚᱝᱠᱟ ᱱᱚᱨᱢᱟᱞᱤ ᱧᱮᱞᱚᱜ ᱠᱟᱱᱟ ᱦᱚᱨ ᱫᱚ, ᱥᱮᱱᱚᱜ ᱠᱟᱹᱱᱟᱹᱧ, ᱚᱢᱚᱨ ᱫᱚ ᱢᱟᱲᱟᱝ ᱮ ᱦᱮᱡ ᱟᱠᱟᱱᱟ᱾ ᱟᱨ ᱠᱤᱪᱷᱩ ᱜᱟᱱ ᱦᱚᱲ ᱱᱚᱰᱮ, ᱢᱚᱛᱞᱚᱵ ᱚᱱᱟ ᱜᱟᱰᱟ ᱡᱟᱦᱟᱸ ᱢᱮᱱᱟᱜᱼᱟ, ᱞᱩᱞᱩᱝ ᱜᱟᱰᱟ, ᱚᱱᱟ ᱥᱟᱭᱤᱰ ᱨᱮ ᱯᱟᱨᱴᱤᱭᱮᱫᱼᱟ ᱠᱚ᱾ बस यहाँ पे बोटी भी कर दिया साले। ᱢᱚᱛᱞᱚᱵ ᱧᱮᱞ ᱯᱮ, ᱫᱟᱬᱟᱱ ᱡᱟᱭᱜᱟ ᱠᱟᱱᱟ, ᱢᱤᱫᱴᱟᱝ ᱦᱚᱨ ᱨᱮ ये करना गलत बात है। ᱛᱚ ᱯᱷᱟᱭᱱᱟᱞᱤ ᱜᱟᱰᱟ ᱫᱷᱟᱨᱮ ᱛᱮ ᱱᱟᱜ ᱞᱮ ᱥᱮᱴᱮᱨ ᱟᱠᱟᱱᱟ᱾ ᱟᱨ ᱠᱤᱪᱷᱩ ᱜᱟᱱ ᱦᱚᱲ ᱱᱚᱰᱮ ᱢᱮᱱᱟᱜ ᱠᱚᱣᱟ᱾ ये वाला सीन बहुत गजब था। ᱥᱳ ᱚᱢᱚᱨ ᱱᱟᱣᱟ ᱡᱟᱠᱮᱴ ᱮ ᱠᱤᱨᱤᱧ ᱟᱠᱟᱫ, ᱱᱟᱣᱟ ᱦᱮᱞᱢᱮᱴ ᱥᱮᱯᱴᱤ ᱵᱟᱠᱷᱨᱟ᱾ ᱟᱨ ᱥᱮᱠᱮᱱᱰ ᱠᱟᱛᱷᱟ ᱦᱩᱭᱱᱟ, ᱱᱚᱰᱮ ᱜᱟᱰᱟ ᱨᱮ ᱱᱤᱛᱚᱝ ᱠᱚᱯᱷᱤ ᱣᱟᱜᱮᱨᱟ ᱡᱟᱦᱟᱸ ᱞᱤᱧ ᱟᱹᱜᱩ ᱟᱠᱟᱫ, ᱧᱩ ᱧᱚᱜᱟᱞᱤᱧ, ᱟᱨᱟᱢ ᱧᱚᱜᱟᱞᱤᱧ, ᱫᱟᱜ ᱱᱟᱦᱟᱜ ᱦᱤᱡᱩᱜ ᱞᱟᱹᱜᱤᱫ᱾ अमर, बारिश होने वाली है, गिरा बारिश। सो एक काम करते हैं, बारिश होने दो, एक काम करेंगे, जो बैग है वो दोनों को ठिकाना लगाएंगे, चलो एक जगह, और उसको ये जैकेट से ढांक देंगे। हाँ, वही, वही। फ़ोन वगैरह सब। ᱥᱳ ᱱᱤᱛᱚᱝ ᱫᱚ ᱜᱟᱹᱫᱩᱣᱟᱹᱜ ᱵᱟᱠᱷᱨᱟᱧ ᱨᱮᱰᱤ ᱟᱠᱟᱱᱟ᱾ ᱟᱨ ᱚᱢᱚᱨ ᱦᱚᱸᱭ ᱨᱮᱰᱤ ᱟᱠᱟᱱᱟ, ᱵᱟᱴ ᱩᱱᱤ ᱚᱱᱠᱟ ᱚᱵᱚᱥᱛᱟ ᱨᱮ ᱢᱮᱱᱟᱭᱟ ᱡᱮ ᱟᱯᱮ ᱠᱚ ᱵᱟᱹᱧ ᱫᱮᱠᱷᱟᱣ ᱫᱟᱲᱮᱭᱟᱯᱮᱭᱟ, ᱚᱱᱞᱤ ᱪᱟᱹᱰᱰᱤ ᱵᱟᱹᱰᱰᱤ, ᱴᱷᱤᱠ ᱜᱮᱭᱟ᱾ ᱥᱳ ᱟᱨ ᱱᱚᱛᱮ ᱨᱮ ᱜᱟᱰᱟ ᱢᱮᱱᱟᱜᱼᱟ, ᱟᱹᱰᱤ ᱱᱟᱯᱟᱭ, ᱢᱚᱛᱞᱚᱵ ᱟᱹᱰᱤ ᱵᱤᱭᱩᱴᱤᱯᱷᱩᱞ ᱱᱟᱡᱟᱨᱟ ᱱᱚᱛᱮ ᱢᱮᱱᱟᱜᱼᱟ᱾ ᱥᱳ ᱠᱟᱹᱴᱤᱡ ᱢᱟᱲᱟᱝ ᱥᱤᱱᱮᱢᱮᱴᱤᱠ ᱥᱚᱴ ᱵᱚᱱ ᱤᱱᱡᱚᱭᱟ, ᱛᱟᱨᱯᱚᱨᱮ ᱜᱟᱹᱫᱤᱜ ᱟᱵᱚᱱ, ᱛᱟᱨᱯᱚᱨᱮ ᱚᱰᱚᱠ ᱠᱟᱛᱮ ᱤᱧ ᱞᱟᱹᱭ ᱟᱯᱮᱭᱟ ᱪᱮᱫ ᱤᱧ ᱪᱤᱠᱟᱹ᱾ ᱛᱟᱨᱯᱚᱨᱮ ᱚᱰᱚᱠ ᱠᱟᱛᱮ ᱤᱧ ᱞᱟᱹᱭ ᱟᱯᱮᱭᱟ ᱪᱮᱫ ᱤᱧ ᱪᱤᱠᱟᱹᱭᱟ᱾ ᱱᱤᱛᱚᱝ ᱯᱨᱚᱵᱞᱮᱢ ᱱᱚᱣᱟ ᱠᱟᱱᱟ, ᱢᱚᱛᱞᱚᱵ ᱠᱚᱯ, ᱪᱟ ᱢᱟᱞᱤᱧ ᱟᱹᱜᱩ ᱟᱠᱟᱫᱼᱟ, ᱴᱷᱤᱠ ᱜᱮᱭᱟ, ᱳᱠᱮ᱾ ᱡᱚᱠᱷᱚᱱ ᱜᱮ ᱧᱩ ᱵᱟᱠᱷᱨᱟ ᱚᱰᱚᱠ ᱠᱮᱜᱼᱟ ᱞᱤᱧ, ᱫᱟᱜᱮᱜᱼᱟᱭ᱾ ᱡᱚᱠᱷᱚᱱ ᱜᱮ ᱧᱩ ᱵᱟᱠᱷᱨᱟ ᱞᱤᱧ ᱚᱰᱚᱠ ᱠᱮᱜᱼᱟ, ᱫᱟᱜᱮᱜᱼᱟᱭ᱾ ᱟᱨ ᱜᱟᱹᱫᱷᱩᱣᱟᱹᱜ ᱠᱟᱱ ᱛᱟᱦᱮᱱᱤᱧ ᱠᱤᱪᱷᱩ ᱜᱷᱟᱹᱲᱤᱡ, ᱵᱟᱨᱭᱟ ᱯᱮᱭᱟ ᱰᱩᱵᱠᱤᱧ ᱞᱟᱜᱟᱣ ᱞᱮᱜᱼᱟ᱾ ᱫᱟᱜ ᱦᱮᱡ ᱮᱱᱟ, ᱠᱟᱹᱴᱤᱡ ᱵᱟᱦᱨᱮ ᱛᱤᱧ ᱚᱰᱚᱠ ᱟᱠᱟᱱᱟ, ᱠᱟᱹᱴᱤᱡ ᱱᱚᱰᱮ ᱫᱩᱲᱩᱵ ᱞᱮᱱ ᱜᱤᱧ᱾ 4 ᱣᱤᱠ ᱦᱩᱭᱮᱱᱟ ᱥᱩᱴᱤᱝ ᱨᱮ ᱵᱤᱡᱤ ᱛᱟᱦᱮᱸ ᱞᱮᱱᱟ, ᱢᱚᱛᱞᱚᱵ ᱵᱚᱦᱚᱜ ᱠᱚ ᱯᱩᱨᱟᱹ ᱦᱮᱝ ᱪᱟᱵᱟ ᱞᱮᱱᱟ᱾ ᱪᱮᱫ ᱦᱚᱸ ᱱᱟᱣᱟ ᱟᱭᱰᱤᱭᱟᱥ ᱵᱟᱭ ᱦᱤᱡᱩᱜ ᱠᱟᱱ ᱛᱟᱦᱮᱸᱫ, ᱪᱤᱱᱛᱟᱹ ᱫᱷᱟᱨᱟ ᱪᱮᱫ ᱦᱚᱸ ᱵᱟᱭ ᱦᱤᱡᱩᱜ ᱠᱟᱱ ᱛᱟᱦᱮᱸᱫ᱾ ᱚᱱᱟ ᱠᱷᱟᱹᱛᱤᱨ ᱛᱮᱦᱮᱧ ᱦᱮᱡ ᱠᱟᱛᱮ ᱱᱚᱰᱮ ᱜᱟᱛᱮᱜ ᱠᱟᱹᱱᱟᱹᱧ, ᱯᱟᱪᱮᱫ ᱪᱮᱫ ᱱᱟᱣᱟ ᱡᱤᱱᱤᱥ ᱠᱚ ᱱᱚᱰᱮ ᱦᱤᱡᱩᱜᱼᱟ᱾ ᱮᱠᱪᱩᱭᱮᱞᱤ ᱛᱮᱦᱮᱧ ᱤᱪᱪᱷᱟᱹ ᱞᱮᱫ ᱟᱹᱧ ᱠᱤ ᱢᱚᱛᱞᱚᱵ ᱯᱮᱭᱟ ᱠᱮᱢᱮᱨᱟᱧ ᱟᱹᱜᱩ ᱞᱮᱜᱼᱟ, ᱥᱚᱱᱤ ᱢᱟᱨᱠ 3 ᱥᱚᱱᱩᱣᱟᱜ ᱟᱨ ᱚᱢᱚᱨᱟᱜ ᱱᱤᱠᱚᱱ, ᱱᱚᱣᱟ ᱜᱳᱯᱨᱳ ᱟᱨ ᱢᱤᱫᱴᱟᱝ ᱜᱳᱯᱨᱳ ᱛᱟᱦᱮᱸᱭᱮᱱᱟ, ᱵᱟᱹᱜᱤ ᱦᱚᱴᱚ ᱟᱹᱫᱤᱧ ᱠᱤ ᱵᱮᱥ ᱫᱷᱟᱨᱟ ᱥᱤᱱᱮᱢᱮᱴᱤᱠ ᱥᱚᱴ ᱠᱚᱧ ᱦᱟᱛᱟᱣᱟ, ᱢᱚᱱᱥᱩᱱ ᱵᱞᱚᱜ, ᱡᱮᱦᱮᱛᱩ ᱢᱚᱛᱞᱚᱵ ᱱᱚᱣᱟ ᱜᱳᱯᱨᱳ ᱛᱮᱫᱚ ᱟᱹᱰᱤᱜᱟᱱ ᱣᱟᱭᱤᱰ ᱧᱮᱞᱚᱜᱼᱟ, ᱛᱚ ᱚᱱᱟ ᱠᱷᱟᱹᱛᱤᱨ ᱢᱚᱛᱞᱚᱵ ᱡᱟᱦᱟᱸ ᱠᱤ ᱰᱤᱴᱮᱞᱤᱝ ᱴᱟ ᱩᱱᱟᱹᱜ ᱵᱟᱭ ᱦᱤᱡᱩᱜᱼᱟ, ᱛᱚ ᱥᱚᱱᱤ ᱠᱮᱢᱮᱨᱟ ᱨᱮᱠᱷᱟᱱ ᱰᱤᱴᱮᱞᱤᱝ ᱦᱩᱱᱟᱹᱝ ᱦᱮᱡ ᱠᱚᱜᱼᱟ᱾ ᱫᱮᱠᱷᱞᱟ ᱵᱮᱲᱮ ᱠᱚ ᱚᱱᱟ ᱨᱮᱦᱚᱸ ᱪᱟᱨᱡᱽ ᱵᱟᱹᱱᱩᱜᱼᱟ, ᱟᱞᱮ ᱥᱩᱴᱤᱝ ᱠᱚ ᱤᱫᱤ ᱞᱮᱜᱼᱟ, ᱛᱚ ᱪᱟᱨᱡᱽ ᱠᱚ ᱪᱟᱵᱟ ᱠᱟᱛᱮ ᱠᱚ ᱫᱚᱦᱚ ᱞᱮᱜᱼᱟ, ᱥᱮᱛᱟᱜ ᱦᱚᱸ ᱯᱟᱣᱟᱨ ᱵᱟᱭ ᱛᱟᱦᱮᱸ ᱞᱮᱱᱟ, ᱤᱧ ᱦᱚᱸ ᱵᱟᱹᱧ ᱪᱮᱠ ᱟᱠᱟᱫ, ᱜᱚᱜ ᱜᱚᱜ ᱛᱮᱧ ᱟᱹᱜᱩ ᱟᱠᱟᱫᱼᱟ, ᱫᱮᱠᱷᱞᱟ ᱵᱮᱲᱮ ᱠᱚ ᱱᱚᱰᱮ ᱛᱮ ᱪᱟᱵᱟ ᱟᱠᱟᱱᱟ᱾ ᱛᱚ ᱪᱟ ᱛᱤᱧ ᱦᱮᱡ ᱞᱮᱱ ᱜᱮ᱾ ᱳᱠᱮ, ᱟᱯᱮ ᱦᱚᱸ ᱠᱟᱹᱴᱤᱡ ᱜᱟᱹᱫᱷᱩᱣᱟᱹ ᱧᱚᱜᱚᱜ ᱯᱮ, ᱵᱟᱯᱮ ᱜᱟᱹᱫᱷᱩᱣᱟᱹᱜᱼᱟ? ᱜᱟᱹᱫᱷᱩᱣᱟᱹ ᱯᱮ ᱜᱮ᱾ ᱳᱠᱮ, 3, 2, 1᱾ Tell me, babe, wanna leave this town? I'm saying, ᱛᱚ ᱯᱷᱟᱭᱱᱟᱞᱤ ᱪᱟ ᱦᱮᱡ ᱮᱱᱟ ᱛᱤᱧ᱾ ᱟᱨ ᱱᱤᱛᱚᱝ ᱠᱟᱹᱴᱤᱡ ᱢᱚᱛᱞᱚᱵ ᱫᱷᱟᱨᱮ ᱫᱩᱲᱩᱵ ᱠᱟᱛᱮ ᱮᱱᱡᱚᱭ ᱭᱟᱹᱧ᱾ ᱱᱚᱝᱠᱟ ᱛᱤᱥ ᱪᱟ ᱯᱮ ᱧᱩ ᱟᱠᱟᱫᱼᱟ? ᱢᱚᱛᱞᱚᱵ ᱫᱚᱠᱟᱱ ᱞᱳᱠᱮᱥᱚᱱ ᱨᱮ ᱢᱤᱫᱴᱟᱝ ᱛᱷᱟᱨᱢᱳᱠᱚᱞ, ᱡᱟᱦᱟᱸ ᱡᱟᱜᱽ ᱢᱮᱱᱟᱜᱼᱟ, ᱚᱱᱟ ᱫᱚ ᱯᱷᱩᱞ ᱠᱟᱛᱮ ᱞᱤᱧ ᱟᱹᱜᱩ ᱟᱠᱟᱫᱼᱟ᱾ ᱢᱚᱛᱞᱚᱵ 10 ᱫᱷᱟᱣ ᱞᱤᱧ ᱧᱩ ᱨᱮᱦᱚᱸ ᱵᱟᱭ ᱪᱟᱵᱟᱜᱼᱟ᱾ 20 ᱴᱟᱭᱤᱢ ᱫᱷᱚᱨᱚ ᱵᱟᱨ ᱦᱚᱲ ᱞᱤᱧ ᱧᱩᱭᱟ, 10 10 ᱴᱟᱭᱤᱢ, ᱮᱱᱠᱷᱟᱱ ᱞᱤᱧ ᱪᱟᱵᱟᱭᱟ᱾ ᱵᱟᱴ ᱱᱤᱛᱚᱝ ᱢᱤᱫᱴᱟᱝ ᱡᱤᱱᱤᱥ ᱤᱧ ᱧᱮᱞ ᱠᱮᱜᱼᱟ, ᱱᱚᱣᱟ ᱠᱮᱢᱮᱨᱟ ᱨᱮᱭᱟᱜ ᱦᱚᱸ ᱵᱮᱴᱨᱤ ᱪᱟᱵᱟᱭᱮᱱᱟ᱾ 3% ᱢᱮᱱᱟᱜᱼᱟ, ᱡᱟᱦᱟᱸ ᱛᱤᱱᱟᱹᱜ ᱜᱷᱟᱹᱲᱤᱡ ᱪᱟᱹᱞᱩᱜᱼᱟ ᱪᱟᱹᱞᱩᱜᱼᱟ, ᱵᱟᱝᱠᱷᱟᱱ ᱫᱚ ᱱᱚᱣᱟ ᱦᱚᱸ ᱫᱟᱜ ᱨᱮ ᱪᱟᱵᱟᱜ ᱜᱤᱰᱤ ᱦᱚᱴᱚ ᱠᱟᱜᱼᱟ᱾ ᱛᱚ ᱪᱟ ᱧᱩ ᱦᱩᱭ ᱠᱟᱛᱮ ᱫᱷᱚᱨᱚ ᱯᱮ ᱟᱯᱮ ᱱᱚᱣᱟ ᱠᱚᱨᱮ ᱯᱮ ᱦᱤᱡᱩᱜ ᱠᱟᱱᱟ, ᱡᱟᱦᱟᱱᱟᱜ ᱯᱮ ᱡᱚᱢᱮᱜᱼᱟ ᱧᱩᱭᱮᱜᱼᱟ᱾ ᱞᱟᱥᱴ ᱨᱮ ᱡᱚᱛᱚ ᱠᱮᱢᱮᱨᱟ ᱯᱷᱩᱴᱮᱡᱽ, ᱢᱚᱛᱞᱚᱵ ᱠᱮᱢᱮᱨᱟ ᱨᱮᱭᱟᱜ ᱪᱟᱨᱡᱽ ᱪᱟᱵᱟᱭᱮᱱᱟ, ᱜᱳᱯᱨᱳ ᱨᱮᱭᱟᱜ ᱪᱟᱨᱡᱽ ᱪᱟᱵᱟᱭᱮᱱᱟ, ᱟᱨ ᱯᱷᱟᱭᱱᱟᱞᱤ ᱢᱚᱛᱞᱚᱵ ᱱᱤᱛᱚᱝ ᱫᱚ ᱯᱷᱳᱱ ᱨᱮᱭᱟᱜ ᱵᱟᱨᱤ ᱦᱮᱡ ᱟᱠᱟᱱᱟ᱾ ᱱᱚᱣᱟ ᱡᱟᱦᱟᱸ ᱵᱷᱤᱰᱤᱭᱳ ᱯᱮ ᱧᱮᱞᱮᱫᱼᱟ, ᱱᱚᱣᱟ ᱫᱚ ᱯᱷᱳᱱ ᱯᱷᱩᱴᱮᱡᱽ ᱠᱟᱱᱟ ᱛᱤᱧ᱾ ᱢᱚᱛᱞᱚᱵ ᱥᱚᱨᱤ, ᱤᱧᱟᱹᱜ ᱫᱚ ᱵᱟᱝ, ᱟᱢᱚᱨᱟᱜ ᱯᱷᱳᱱ ᱨᱮᱭᱟᱜ᱾ ᱟᱨ ᱵᱮᱥ ᱜᱮᱭᱟ, ᱵᱟᱴ ᱟᱹᱰᱤ ᱠᱞᱳᱡᱟᱯ ᱦᱤᱡᱩᱜ ᱠᱟᱱᱟ, ᱢᱚᱛᱞᱚᱵ ᱣᱟᱭᱤᱰ ᱵᱟᱹᱱᱩᱜᱼᱟ, ᱡᱟᱦᱟᱸ ᱞᱮᱠᱟ ᱠᱤ ᱜᱳᱯᱨᱳ ᱨᱮ ᱣᱟᱭᱤᱰ ᱢᱮᱱᱟᱜᱼᱟ᱾ ᱟᱨ ᱱᱚᱛᱮ ᱨᱮ ᱫᱚᱨᱭᱟ ᱢᱮᱱᱟᱜᱼᱟ, ᱫᱚᱨᱭᱟ, ᱥᱚᱨᱤ, ᱫᱚᱨᱭᱟ ᱫᱚ ᱵᱟᱝᱟ, ᱜᱟᱰᱟ ᱢᱮᱱᱟᱜᱼᱟ᱾ ᱟᱨ ᱱᱚᱛᱮ ᱨᱮᱫᱚ, ᱱᱚᱛᱮ ᱵᱩᱨᱩ ᱢᱮᱱᱟᱜᱼᱟ ᱯᱩᱨᱟᱹ, ᱱᱚᱰᱮ ᱜᱟᱹᱫᱩᱣᱟᱹᱜ ᱠᱟᱱ ᱛᱟᱦᱮᱱᱤᱧ᱾ ᱟᱨ ᱠᱤᱪᱷᱤ ᱜᱟᱱ ᱱᱚᱰᱮ ᱱᱚᱣᱟ ᱡᱟᱦᱟᱸ, ᱱᱚᱣᱟ ᱜᱳᱯᱨᱳ ᱢᱮᱱᱟᱜᱼᱟ, ᱱᱚᱣᱟ ᱨᱮᱦᱚᱸ ᱪᱟᱨᱡᱽ ᱪᱟᱵᱟᱭᱮᱱᱟ᱾ ᱥᱮᱠᱮᱱᱰ ᱛᱷᱤᱝ, ᱟᱨ ᱱᱚᱣᱟ ᱨᱮᱫᱚ ᱚᱴᱳᱢᱮᱴᱤᱠ ᱦᱤᱴ ᱥᱤᱥᱴᱮᱢ ᱢᱮᱱᱟᱜᱼᱟ᱾ ᱱᱚᱣᱟ ᱨᱮ, ᱱᱚᱣᱟᱛᱮ ᱠᱚᱯᱷᱤ, ᱤᱭᱟᱹ, ᱪᱟ ᱞᱤᱧ ᱟᱹᱜᱩ ᱞᱮᱜᱼᱟ ᱱᱚᱣᱟᱛᱮ᱾ ᱟᱨ ᱠᱤᱪᱷᱩ ᱜᱟᱱ ᱫᱟᱜ ᱵᱳᱴᱚᱞ ᱟᱨ ᱡᱚᱛᱚ ᱵᱮᱜᱽ ᱯᱮᱠ ᱠᱟᱛᱮ ᱡᱚᱢᱟᱜ ᱠᱚᱞᱤᱧ ᱟᱹᱜᱩ ᱧᱚᱜ ᱞᱮᱜᱼᱟ, ᱢᱚᱛᱞᱚᱵ ᱠᱮᱠ ᱵᱟᱜᱮᱨᱟ ᱡᱚᱢ ᱠᱮᱜᱼᱟ ᱞᱤᱧ᱾ ᱟᱨ ᱠᱮᱢᱮᱨᱟ ᱱᱤᱛᱚᱝ ᱯᱞᱟᱱᱤᱝ ᱟᱜ ᱞᱤᱧ ᱱᱚᱰᱮ ᱠᱷᱚᱱ ᱥᱤᱛᱟᱠᱩᱱᱰ ᱥᱮᱫ ᱞᱤᱧ ᱥᱮᱱᱚᱜᱼᱟ, ᱚᱱᱛᱮ ᱠᱟᱹᱴᱤᱡ ᱞᱤᱧ ᱫᱟᱬᱟ ᱧᱚᱜᱟ᱾ ᱡᱮᱦᱮᱛᱩ ᱠᱮᱢᱮᱨᱟ ᱠᱚ ᱵᱟᱹᱱᱩᱜ ᱟᱹᱱᱤᱡ, ᱡᱟᱦᱟᱸ ᱛᱤᱱᱟᱹᱜ ᱦᱩᱭᱩᱜᱼᱟ ᱤᱱᱟᱹᱜ ᱜᱮ ᱯᱷᱩᱴᱮᱡᱽ ᱤᱧ ᱤᱫᱤᱭᱟ᱾ ᱟᱨ ᱠᱮᱢᱮᱨᱟ ᱦᱚᱨ ᱨᱮ ᱧᱮᱞᱮ, ᱢᱮᱱ ᱦᱩᱭᱱᱟ ᱯᱟᱣᱟᱨ ᱵᱮᱝᱠ ᱞᱤᱧ ᱟᱹᱜᱩ ᱟᱠᱟᱫᱼᱟ, ᱵᱟᱴ ᱰᱟᱴᱟ ᱠᱮᱵᱚᱞ ᱞᱤᱧ ᱦᱤᱲᱤᱧ ᱦᱚᱴᱚ ᱟᱠᱟᱫᱼᱟ᱾ ᱫᱷᱚᱨᱚ ᱰᱟᱴᱟ ᱠᱮᱵᱚᱞ ᱛᱟᱦᱮᱸ ᱠᱚᱜᱼᱟ, ᱚᱱᱟ ᱢᱟ ᱵᱮᱥ ᱠᱚᱜᱼᱟ᱾ ᱧᱮᱞᱮᱫᱼᱟ ᱞᱤᱧ ᱦᱚᱨ ᱨᱮ ᱫᱷᱚᱨᱚ ᱡᱟᱦᱟᱸᱭᱟᱜ ᱰᱟᱴᱟ ᱠᱮᱵᱚᱞ ᱞᱤᱧ ᱠᱚᱭ ᱠᱚᱣᱟ, ᱡᱩᱫᱤ ᱟᱨᱮᱧᱡᱽᱢᱮᱱᱴ ᱦᱩᱭᱮᱱᱟ ᱛᱚ ᱵᱮᱥ ᱠᱟᱛᱷᱟ, ᱵᱟᱝᱠᱷᱟᱱ ᱫᱚ ᱵᱟᱝᱟ᱾ ᱥᱳ ᱡᱟᱦᱟᱸ ᱨᱤᱥᱚᱨᱴ ᱠᱟᱛᱷᱟᱧ ᱞᱟᱹᱭᱮᱫ ᱛᱟᱦᱮᱱ, ᱚᱱᱟ ᱫᱚ ᱱᱚᱣᱟ ᱠᱟᱱᱟ, ᱱᱚᱣᱟ ᱨᱤᱥᱚᱨᱴ᱾ ᱥᱳ ᱚᱱᱚᱱᱭᱟ ᱱᱤᱵᱟᱥ᱾ ᱛᱚ ᱱᱮᱠᱥᱴ ᱴᱟᱭᱤᱢ ᱱᱚᱰᱮ ᱦᱤᱡᱩᱜ ᱦᱩᱭᱩᱜᱼᱟ ᱱᱟᱦᱟᱜ ᱠᱤᱪᱷᱩ ᱫᱤᱱ ᱯᱚᱨᱮ ᱚᱢᱚᱨ ᱥᱟᱶᱛᱮ᱾ ᱟᱨ ᱚᱢᱚᱨᱟᱜ ᱜᱟᱹᱰᱤ ᱦᱚᱨ ᱨᱮ ᱯᱷᱟᱸᱥᱟᱣ ᱞᱮᱱᱟ᱾ ᱥᱳ ᱱᱤᱛᱚᱝ ᱫᱚ ᱦᱟᱸᱜ ᱨᱩᱣᱟᱹᱲ ᱠᱟᱱᱟᱞᱤᱧ᱾ ᱠᱷᱩᱞᱟᱹᱣ ᱟᱠᱟᱫ ᱠᱚ, ᱵᱟᱴ ᱛᱤᱥ ᱞᱤᱧ ᱦᱤᱡᱩᱜ ᱠᱟᱱᱟ ᱧᱮᱞᱮᱫᱼᱟ ᱞᱤᱧ ᱦᱟᱸᱜ᱾ ᱱᱚᱰᱮ ᱠᱤᱪᱷᱩ ᱜᱟᱱ ᱯᱷᱳᱴᱳ ᱠᱞᱤᱠ ᱠᱮᱜᱼᱟᱹᱧ᱾ ᱱᱚᱣᱟ ᱵᱷᱤᱭᱩ ᱩᱱᱟᱹᱜ ᱱᱟᱯᱟᱭᱟ ᱠᱤ ᱡᱚᱛᱚ ᱠᱷᱚᱱ ᱵᱮᱥᱴ ᱵᱷᱤᱭᱩ ᱱᱚᱰᱮᱱᱟᱜ ᱛᱟᱦᱮᱸ ᱞᱮᱱᱟ᱾ ᱢᱚᱛᱞᱚᱵ ᱚᱱᱟ ᱚᱸᱰᱮ ᱥᱮᱱ ᱠᱟᱛᱮ ᱢᱤᱫᱴᱟᱝ ᱯᱷᱳᱴᱳᱧ ᱠᱞᱤᱠ ᱠᱮᱜᱼᱟ, ᱩᱱᱟᱹᱜ ᱡᱚᱵᱚᱨᱫᱚᱥᱛ ᱯᱷᱳᱴᱳ ᱛᱟᱦᱮᱸ ᱞᱮᱱᱟ᱾ ᱤᱧᱟᱹᱜ ᱤᱱᱥᱴᱟᱜᱨᱟᱢ ᱨᱮ ᱦᱟᱸᱜ ᱥᱮᱱ ᱠᱟᱛᱮ ᱪᱮᱠ ᱟᱣᱩᱴ ᱯᱮ ᱟᱨ ᱠᱚᱢᱮᱱᱴ ᱯᱮ, ᱱᱤᱦᱟᱹᱛᱤ, ᱢᱚᱛᱞᱚᱵ ᱠᱚᱢᱮᱱᱴ ᱮᱢ ᱯᱮ ᱠᱤ ᱚᱠᱟ ᱞᱮᱠᱟ ᱠᱞᱤᱠ ᱟᱠᱟᱫᱟᱹᱧ᱾ ᱟᱨ ᱣᱮᱫᱟᱨ ᱟᱹᱰᱤ ᱜᱟᱱ ᱥᱟᱯᱳᱨᱴᱤᱝ ᱠᱟᱱᱟ᱾ ᱚᱢᱚᱨ ᱱᱚᱰᱮ ᱢᱮᱱᱟᱭᱟ, ᱛᱚ let's ᱜᱳ᱾ ᱟᱨ ᱚᱢᱚᱨ ᱟᱹᱰᱤ ᱜᱟᱱᱮ ᱢᱮᱦᱱᱚᱛᱮᱜᱼᱟ ᱰᱨᱟᱭᱤᱵᱷ ᱵᱟᱠᱷᱨᱟ, ᱢᱚᱛᱞᱚᱵ ᱨᱟᱭᱤᱰ ᱮᱜᱼᱟᱭ ᱟᱡ ᱮᱠᱞᱟ ᱜᱮ᱾ ᱟᱨ ᱚᱢᱚᱨ ᱧᱮᱞᱮ ᱯᱮ ᱛᱤᱱᱟᱹᱜ ᱪᱮᱦᱨᱟᱭ ᱧᱮᱞᱚᱜ ᱠᱟᱱᱟ ᱱᱚᱰᱮ ᱠᱷᱚᱱ᱾ ᱟᱨ ᱨᱳᱰ ᱩᱱᱟᱹᱜ ᱢᱚᱛᱞᱚᱵ ᱚᱯᱷ ᱨᱳᱰ ᱨᱮ KTM ᱟᱹᱜᱩ ᱫᱚ ᱟᱹᱰᱤ ᱢᱩᱥᱠᱤᱞ ᱜᱮᱭᱟ᱾ So how your experience? Track bike ᱞᱟᱥᱮ ᱚᱯᱷ ᱨᱳᱰ᱾ ᱴᱷᱤᱠ᱾ ᱞᱮᱠᱷᱟᱱ ᱴᱷᱤᱠ ᱛᱟᱦᱮᱱ ᱠᱚᱣᱟ, ᱦᱳᱭ᱾ ᱦᱤᱢᱟᱞᱚᱭᱟᱱ, ᱨᱚᱭᱮᱞ ᱮᱱᱯᱷᱤᱞᱰ ᱠᱚ᱾ ᱦᱳᱭ, ᱦᱳᱭ᱾ ᱥᱳ ᱚᱱᱟᱜᱮ ᱱᱟᱦᱟᱜ ᱧᱮᱞᱮᱫᱼᱟ ᱞᱮ, ᱱᱮᱠᱥᱴ ᱴᱟᱭᱤᱢ ᱫᱚ ᱥᱠᱩᱴᱤ ᱛᱮᱱᱤᱡ ᱟᱹᱜᱩ ᱦᱩᱭᱩᱜᱼᱟ᱾ ᱟᱨ ᱚᱠᱚᱭ ᱩᱱᱟᱹᱜ ᱦᱟᱨᱠᱮᱛᱚᱜᱼᱟ? So let's go. ᱱᱚᱣᱟ ᱵᱷᱤᱭᱩ ᱥᱟᱞᱟᱜ ᱛᱮ ᱱᱚᱰᱮ ᱠᱷᱚᱱ ᱵᱚᱱ ᱨᱩᱣᱟᱹᱲᱟ᱾ ᱟᱨ ᱢᱚᱛᱞᱚᱵ ᱱᱚᱣᱟ ᱢᱚᱛᱞᱚᱵ ᱣᱟᱫᱟ ᱠᱟᱛᱮ ᱜᱮ, ᱯᱷᱤᱨ ᱥᱮ ᱟᱭᱮᱸᱜᱮ᱾ ᱰᱤᱴᱮᱞᱥ ᱱᱚᱰᱮ ᱵᱟᱨᱮ ᱛᱮᱧ ᱞᱟᱹᱭ ᱟᱯᱮ ᱠᱟᱱᱟ᱾ ᱥᱳ ᱱᱚᱣᱟ ᱫᱚ ᱢᱤᱫᱴᱟᱝ ᱜᱮ ᱨᱳᱰ ᱦᱮᱱᱟᱜᱼᱟ, ᱡᱟᱦᱟᱸ ᱠᱤ ᱱᱚᱰᱮ ᱫᱷᱟᱹᱵᱤᱡ ᱯᱮ ᱥᱮᱴᱮᱨᱚᱜᱼᱟ᱾ ᱱᱚᱣᱟ ᱢᱤᱫᱴᱟᱝ ᱵᱨᱤᱡᱽ ᱧᱮᱞᱚᱜ ᱠᱟᱱᱟ, ᱱᱚᱰᱮ ᱯᱮ ᱠᱨᱚᱥ ᱠᱮᱜᱼᱟ᱾ ᱛᱟᱯᱚᱨᱮ ᱱᱚᱛᱮ ᱟᱹᱞᱤᱧ ᱡᱟᱦᱟᱸ ᱥᱮᱫ ᱞᱤᱧ ᱥᱮᱱ ᱞᱮᱱᱟ, ᱱᱚᱣᱟ ᱫᱚ ᱞᱩᱞᱩᱝ, ᱡᱟᱦᱟᱸ ᱠᱤ ᱮᱨᱳ ᱢᱟᱨᱠ ᱱᱚᱰᱮ ᱢᱮᱱᱟᱜᱼᱟ, ᱱᱚᱣᱟ ᱫᱚ ᱞᱩᱞᱩᱝ ᱥᱮᱱ ᱮᱱᱟ᱾ ᱵᱷᱚᱡᱚᱱ ᱜᱮᱴ ᱱᱚᱰᱮ ᱠᱷᱚᱱ 20 ᱠᱤᱞᱳᱢᱤᱴᱟᱨ ᱱᱚᱛᱮ ᱯᱮ ᱥᱮᱱᱚᱜᱼᱟ ᱨᱟᱭᱤᱴ ᱥᱟᱭᱤᱰ, ᱟᱨ ᱡᱚᱦᱚᱨᱫᱟ, ᱡᱚᱨᱚᱱᱫᱟ ᱣᱟᱴᱟᱨᱯᱷᱚᱞ ᱱᱟ, 56 ᱠᱤᱞᱳᱢᱤᱴᱟᱨ, ᱱᱚᱛᱮ ᱜᱮ ᱨᱟᱭᱤᱴ ᱥᱟᱭᱤᱰ ᱜᱮ᱾ ᱱᱟᱣᱟᱱᱟᱜ ᱫᱚ 52 ᱠᱤᱞᱳᱢᱤᱴᱟᱨ ᱨᱟᱭᱤᱴ ᱥᱟᱭᱤᱰ ᱜᱮ ᱡᱚᱛᱚ ᱢᱮᱱᱟᱜᱼᱟ᱾ ᱵᱚᱨᱟᱹᱭᱯᱟᱱᱤ, ᱱᱚᱣᱟ ᱡᱟᱦᱟᱸ ᱯᱚᱥᱟᱜ ᱟᱠᱟᱱᱟ, ᱟᱞᱚᱯᱮ ᱠᱚᱱᱯᱷᱤᱭᱩᱡᱚᱜᱼᱟ ᱱᱟᱦᱟᱜ᱾ ᱵᱚᱨᱟᱹᱭᱯᱟᱱᱤ ᱯᱷᱚᱞ ᱡᱟᱦᱟᱸ ᱢᱮᱱᱟᱜᱼᱟ, 65 ᱠᱤᱞᱳᱢᱤᱴᱟᱨ, ᱟᱨ ᱪᱚᱦᱞᱟ, ᱱᱚᱣᱟ ᱫᱚ ᱪᱚᱦᱞᱟ ᱡᱟᱦᱟᱸ ᱢᱮᱱᱟᱜᱼᱟ, ᱚᱱᱟ 80 ᱠᱤᱞᱳᱢᱤᱴᱟᱨ᱾ ᱥᱳ ᱱᱚᱰᱮ ᱥᱮᱱᱚᱜ ᱵᱟᱠᱷᱨᱟ᱾ ᱥᱳ ᱫᱷᱚᱨᱚ, ᱟᱨ ᱱᱚᱣᱟ ᱫᱚ ᱥᱮᱱ ᱠᱟᱛᱮ ᱡᱳᱥᱤᱯᱩᱨ, ᱦᱟᱱᱛᱮ ᱠᱚᱨᱚᱧᱡᱤᱭᱟ, ᱞᱟᱭᱤᱠ ᱤᱭᱟᱹ ᱜᱮᱥᱮ ᱠᱚᱨᱚᱧᱡᱤᱭᱟ? ᱡᱳᱥᱤᱯᱩᱨ᱾ ᱥᱳ ᱡᱳᱥᱤᱯᱩᱨ ᱫᱷᱟᱹᱵᱤᱡ ᱱᱚᱣᱟ ᱨᱳᱰ ᱫᱚ ᱥᱮᱱ ᱟᱠᱟᱱᱟ, ᱵᱟᱴ ᱱᱚᱣᱟ ᱫᱚ ᱟᱹᱰᱤ ᱢᱚᱛᱞᱚᱵ ᱠᱷᱟᱨᱟᱯ ᱨᱳᱰ ᱠᱟᱱᱟ, ᱵᱟᱭᱤᱠ ᱠᱚᱛᱮ ᱧᱤᱫᱟᱹ ᱥᱮᱱᱚᱜ ᱫᱚ ᱢᱩᱥᱠᱤᱞ ᱜᱮᱭᱟ, ᱫᱤᱱ ᱵᱮᱲᱟ ᱥᱮᱱᱚᱜ ᱦᱚᱸ᱾ ᱪᱮᱫᱟᱜ ᱥᱮ ᱱᱚᱣᱟ ᱫᱚ ᱢᱤᱫᱴᱟᱝ ᱢᱚᱛᱞᱚᱵ ᱴᱟᱭᱜᱟᱨ, ᱡᱟᱦᱟᱸ ᱢᱚᱛᱞᱚᱵ ᱴᱟᱭᱜᱟᱨ ᱤᱭᱟᱹ ᱠᱟᱱᱟ᱾ ᱦᱳᱭ, ᱮᱱᱤᱢᱟᱞ ᱢᱚᱛᱞᱚᱵ ᱡᱚᱛᱚ ᱴᱟᱭᱤᱯ ᱮᱱᱤᱢᱟᱞ ᱜᱮ ᱢᱮᱱᱟᱜ ᱠᱚᱣᱟ, ᱡᱟᱦᱟᱸ ᱞᱮᱠᱟ ᱱᱩᱭ ᱢᱮᱱᱟᱭᱟ᱾ ᱠᱤᱱᱛᱩ ᱱᱩᱭ ᱠᱷᱚᱱ ᱰᱮᱧᱡᱟᱨ ᱰᱮᱧᱡᱟᱨ᱾ ᱚᱸᱰᱮ ᱢᱤᱫᱴᱤᱡ ᱡᱟᱭᱜᱟ ᱢᱮᱱᱟᱜᱼᱟ, ᱦᱮᱞᱟ᱾ ᱦᱮᱸ᱾ ᱢᱟᱱᱮ ᱚᱸᱰᱮ ᱡᱩᱫᱤ ᱛᱟᱦᱮᱱᱟᱯᱮ, ᱢᱤᱫ ᱫᱤᱱ ᱥᱴᱮ ᱟᱯᱮ, ᱢᱤᱫᱴᱤᱡ ᱚᱲᱟᱜ ᱢᱮᱱᱟᱜᱼᱟ, ᱚᱸᱰᱮ ᱠᱷᱚᱱ ᱢᱤᱫᱴᱤᱡ ᱵᱷᱩᱜᱟᱹᱜ, ᱢᱟᱱᱮ ᱡᱩᱫᱤ ᱢᱮᱱᱟᱜᱼᱟ, ᱚᱸᱰᱮ ᱠᱷᱚᱱ ᱢᱟᱱᱮ ᱞᱟᱭᱚᱱ, ᱴᱟᱭᱜᱟᱨ, ᱡᱚᱛᱚ ᱧᱮᱞ ᱫᱟᱲᱮᱭᱟᱜᱼᱟ᱾ ᱚᱸᱰᱮ ᱠᱷᱚᱱ᱾ ᱟᱪᱪᱷᱟ, ᱟᱞᱟᱝ ᱫᱚ ᱛᱤᱥ ᱞᱟᱝ ᱮᱠᱥᱯᱤᱨᱤᱭᱮᱱᱥᱟ? ᱧᱮᱞ ᱦᱩᱭᱩᱜᱼᱟ ᱱᱟᱦᱟᱜ, ᱥᱮᱱᱚᱜ ᱦᱩᱭᱩᱜᱼᱟ᱾ ᱢᱚᱛᱞᱚᱵ ᱟᱡᱟᱜ ᱞᱟᱹᱭ ᱠᱟᱛᱷᱟ ᱫᱚ ᱢᱤᱫᱴᱟᱝ ᱚᱲᱟᱜ ᱨᱮ ᱫᱷᱚᱨᱚ ᱟᱯᱮ ᱯᱮ ᱥᱴᱮᱭᱟ, ᱚᱸᱰᱮ ᱢᱤᱫᱴᱟᱝ ᱣᱤᱱᱰᱳ ᱞᱮᱠᱟ ᱢᱮᱱᱟᱜᱼᱟ, ᱚᱸᱰᱮ ᱠᱷᱚᱱ ᱟᱯᱮ ᱧᱮᱞ ᱫᱟᱲᱮᱭᱟᱠᱚ᱾ ᱯᱷᱚᱨᱮᱥᱴ ᱛᱟᱠᱚᱣᱟᱜ ᱚᱲᱟᱜ᱾ ᱚᱸᱰᱮ ᱠᱷᱚᱱ ᱡᱚᱛᱚ ᱜᱮ ᱞᱟᱭᱚᱱ ᱣᱟᱭᱚᱱ ᱡᱟᱦᱟᱸ ᱢᱮᱱᱟᱜ ᱠᱚᱣᱟ, ᱢᱚᱛᱞᱚᱵ ᱥᱤᱢᱲᱤᱯᱟᱲ ᱨᱮ ᱡᱟᱦᱟᱸ ᱛᱤᱱᱟᱹᱜ ᱯᱟᱨᱚᱢᱚᱜᱼᱟ ᱠᱚ, ᱩᱱᱠᱩ ᱡᱚᱛᱚ ᱯᱮ ᱧᱮᱞ ᱠᱚᱣᱟ, ᱦᱟᱹᱛᱤ ᱠᱚ, ᱥᱟᱫᱚᱢ ᱫᱚ ᱵᱟᱹᱱᱩᱜ ᱠᱚᱣᱟ᱾ ᱟᱨ ᱥᱳ ᱱᱚᱰᱮ ᱟᱞᱚ ᱱᱟᱦᱟᱜ ᱯᱮ ᱠᱚᱱᱯᱷᱤᱭᱩᱡᱚᱜᱼᱟ, ᱡᱟᱦᱟᱸ ᱛᱤᱥ ᱯᱮ ᱦᱤᱡᱩᱜ ᱠᱟᱱᱟ, ᱞᱩᱞᱩᱝ ᱫᱚ ᱱᱚᱛᱮ ᱞᱮᱯᱷᱴ, ᱟᱨ ᱥᱚᱨᱤ, ᱦᱚᱸ, ᱞᱮᱯᱷᱴ ᱫᱚ ᱞᱩᱞᱩᱝ, ᱟᱨ ᱱᱚᱣᱟ ᱡᱟᱦᱟᱸ ᱦᱚᱨ ᱥᱮᱱ ᱮᱱᱟ, ᱱᱚᱣᱟ ᱫᱚ ᱥᱤᱢᱲᱤᱯᱟᱲ ᱥᱮᱱᱚᱜ ᱵᱟᱠᱷᱨᱟ᱾ ᱱᱚᱛᱮ ᱟᱹᱞᱤᱧ ᱫᱚᱞᱤᱧ ᱥᱮᱱ ᱞᱮᱱᱟ᱾ ᱥᱳ ᱱᱚᱸᱰᱮ ᱠᱷᱚᱱ ᱟᱹᱞᱤᱧ ᱱᱤᱛᱚᱝ ᱱᱟᱛᱮ ᱞᱤᱧ ᱥᱮᱱᱚᱜᱼᱟ᱾ ᱥᱳ ᱡᱟᱦᱟᱸ ᱛᱤᱱ ᱡᱚᱠᱷᱚᱱ ᱯᱮ ᱦᱤᱡᱩᱜ ᱠᱷᱟᱱ, ᱫᱷᱚᱨᱚ ᱥᱤᱢᱲᱤᱯᱟᱲ ᱯᱩᱨᱟᱹ ᱯᱮ ᱥᱮᱱᱚᱜ ᱠᱷᱟᱱ, ᱮᱱᱠᱷᱟᱱ ᱫᱚ ᱵᱮᱴᱟᱨᱚᱜᱼᱟ ᱠᱤ ᱠᱟᱨ ᱟᱹᱜᱩ ᱠᱟᱛᱮ ᱦᱤᱡᱩᱜ ᱯᱮ᱾ ᱵᱟᱨᱭᱟ ᱦᱟᱹᱛᱤ ᱠᱚ ᱵᱟᱹᱜᱤᱭᱮᱫ ᱠᱤᱱ ᱛᱟᱦᱮᱸᱫ᱾ ᱢᱤᱫᱴᱟᱝ ᱢᱟ ᱱᱚᱰᱮ ᱢᱮᱱᱟᱭᱟ ᱩᱱᱤ᱾ ᱦᱚᱨ ᱨᱮ ᱢᱤᱫᱴᱟᱝ ᱞᱳᱠᱮᱥᱚᱱ ᱴᱷᱮᱱ ᱯᱷᱳᱴᱳ ᱥᱩᱴ ᱮᱫ ᱛᱟᱦᱮᱸᱫ ᱞᱤᱧ᱾ ᱯᱷᱳᱴᱳ ᱩᱱᱟᱹᱜ ᱠᱚᱲᱟ ᱦᱮᱡ ᱟᱠᱟᱱᱟ, ᱟᱞᱚᱯᱮ ᱢᱮᱱᱟ, ᱟᱨ ᱞᱳᱠᱮᱥᱚᱱ ᱫᱚ ᱱᱚᱣᱟ ᱠᱟᱱᱟ᱾ ᱟᱨ ᱛᱟᱭᱚᱢ ᱥᱮᱫ ᱨᱮᱭᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ, ᱛᱤᱱᱟᱹᱜ ᱠᱷᱟᱥ ᱧᱮᱞᱚᱜ ᱠᱟᱱᱟ᱾ ᱟᱨ ᱠᱟᱹᱴᱤᱡ ᱢᱟᱲᱟᱝ ᱫᱚ ᱟᱨᱦᱚᱸ ᱞᱟᱭᱤᱴ ᱥᱟᱱᱥᱮᱴ ᱛᱟᱦᱮᱸ ᱞᱮᱱᱟ, ᱛᱚ ᱟᱹᱰᱤ ᱠᱚᱲᱟ ᱦᱮᱡ ᱟᱠᱟᱱᱟ ᱯᱷᱳᱴᱳ᱾ ᱢᱚᱛᱞᱚᱵ, ᱛᱮᱦᱮᱧ ᱠᱮᱢᱮᱨᱟ ᱠᱷᱟᱨᱟᱯ ᱮᱱ ᱨᱮᱦᱚᱸ ᱠᱟᱹᱴᱤᱡ ᱯᱷᱤᱞ ᱦᱤᱡᱩᱜ ᱠᱟᱱᱟ ᱠᱤ ᱵᱟᱝ ᱵᱮᱥ ᱯᱷᱳᱴᱳ ᱦᱮᱡ ᱟᱠᱟᱱᱟ᱾ ᱤᱱᱥᱴᱟᱜᱨᱟᱢ ᱨᱮ ᱞᱚᱠᱰᱟᱣᱩᱱ ᱪᱟᱹᱞᱩ ᱟᱠᱟᱱᱟ, 4 ᱣᱤᱠ, 4 ᱣᱤᱠ ᱦᱩᱭᱮᱱᱟ᱾ ᱛᱚ ᱜᱟᱯᱟ ᱠᱷᱚᱱ ᱦᱟᱸᱜ ᱯᱳᱥᱴᱤᱝ ᱛᱤᱧ ᱥᱴᱟᱨᱴᱚᱜᱼᱟ᱾ ᱤᱱᱥᱴᱟᱜᱨᱟᱢ ᱨᱮ ᱚᱠᱚᱭ ᱠᱚ ᱵᱟᱯᱮ ᱯᱷᱚᱞᱳ ᱟᱠᱟᱫ ᱛᱤᱧᱟ, ᱞᱚᱵᱚ ᱦᱟᱸᱥᱫᱟ 97 ᱥᱟᱨᱪ ᱯᱮ ᱤᱱᱥᱴᱟᱜᱨᱟᱢ ᱨᱮ, ᱯᱷᱚᱞᱳᱭᱤᱧ ᱯᱮ ᱯᱞᱤᱡᱽ᱾ ᱟᱨ ᱯᱷᱤᱞᱢ ᱫᱚ ᱟᱹᱣᱨᱤ ᱪᱟᱵᱟᱜ ᱜᱮᱭᱟ, ᱟᱫᱷᱟ ᱜᱮᱭᱟ, ᱟᱨᱦᱚᱸ ᱢᱟᱲᱟᱝ ᱥᱮᱫ ᱨᱮ ᱟᱨᱦᱚᱸ ᱟᱹᱰᱤ ᱜᱟᱱ ᱡᱤᱱᱤᱥ ᱮᱨᱮᱧᱡᱽᱢᱮᱱᱴ ᱢᱮᱱᱟᱜᱼᱟ᱾ ᱢᱚᱛᱞᱚᱵ ᱞᱟᱫ, ᱡᱤᱞ ᱞᱟᱫ ᱯᱮ ᱡᱚᱢ ᱟᱠᱟᱫ? ᱞᱟᱫ ᱡᱟᱦᱟᱸ ᱠᱤ ᱥᱟᱠᱟᱢ ᱨᱮᱠᱚ ᱞᱟᱫᱟ ᱡᱤᱞ, ᱚᱱᱟ ᱠᱚ ᱱᱟᱦᱟᱜ ᱦᱩᱭᱩᱜ ᱞᱟᱹᱜᱤᱫ ᱱᱚᱣᱟ ᱵᱷᱤᱰᱤᱭᱳ ᱨᱮᱜᱮ᱾ ᱥᱳ ᱛᱟᱦᱮᱱ ᱯᱮ ᱮᱱᱰ ᱫᱷᱟᱹᱵᱤᱡ᱾ ᱛᱚ ᱱᱤᱛᱚᱜ ᱜᱩᱯᱪᱩᱯ ᱞᱤᱧ ᱴᱨᱟᱭ ᱞᱟᱹᱜᱤᱫ ᱟᱢᱟᱨ ᱥᱟᱞᱟᱜ᱾ ᱥᱮᱛᱟᱜ ᱠᱷᱚᱱ ᱪᱮᱫ ᱦᱚᱸ ᱵᱟᱹᱞᱤᱧ ᱡᱚᱢ ᱟᱠᱟᱫ, ᱩᱱᱟᱹᱜ ᱦᱮᱵᱤ ᱢᱟ᱾ ᱨᱟᱭᱤᱥ, ᱪᱟᱣᱞ ᱠᱚ ᱢᱤᱞᱟᱭ ᱜᱮᱭᱟ᱾ ᱟᱨ ᱫᱟᱠᱟ ᱫᱚ ᱡᱚᱢ ᱜᱮ ᱟᱹᱣᱨᱤ ᱞᱤᱧ ᱡᱚᱢᱟ᱾ ᱟᱨ ᱵᱤᱪ ᱨᱮ ᱵᱤᱥᱠᱩᱴ ᱤᱧ ᱡᱚᱢ ᱞᱮᱜᱼᱟ᱾ ᱪᱟ ᱢᱮᱱᱟᱜ ᱜᱮᱭᱟ ᱟᱨ, ᱥᱳ ᱟᱵᱷᱤ ᱯᱤᱭᱮᱸᱜᱮ᱾ ᱪᱚᱞᱚ᱾ ᱡᱟᱦᱟᱸ ᱢᱚᱛᱞᱚᱵ ᱡᱤᱞ ᱤᱭᱟᱹ ᱥᱤᱢ ᱞᱟᱫ, ᱥᱤᱢ ᱡᱤᱞ ᱞᱟᱫ ᱞᱤᱧ ᱟᱹᱜᱩ ᱞᱮᱜᱼᱟ᱾ ᱛᱚ ᱚᱱᱟ ᱢᱟ ᱨᱩᱢ, ᱚᱱᱟ ᱢᱚᱛᱞᱚᱵ ᱵᱟᱦᱨᱮ ᱨᱮᱢᱟ ᱧᱩᱛ ᱮᱱᱟ, ᱵᱟᱹᱞᱤᱧ ᱡᱚᱢ ᱫᱟᱲᱮᱭᱟᱫᱟ᱾ ᱟᱨ ᱱᱚᱣᱟ ᱫᱚ ᱢᱤᱫᱴᱷᱮᱱ ᱞᱤᱧ ᱠᱤᱨᱤᱧ ᱞᱮᱜᱼᱟ᱾ ᱟᱨ ᱱᱚᱝᱠᱟ ᱢᱮᱱᱟᱜᱼᱟ᱾ ᱟᱨ ᱟᱣᱩᱴ ᱡᱚᱢ ᱴᱮᱥᱴ ᱤᱧ ᱦᱟᱸᱜ᱾ ᱛᱚ ᱱᱤᱱᱟᱹᱜ 20 ᱨᱩᱯᱤᱥ ᱨᱮᱭᱟᱜ ᱠᱟᱱᱟ᱾ ᱟᱨ ᱵᱟᱹᱞᱤᱧ ᱧᱟᱢ ᱞᱮᱜᱼᱟ ᱡᱟᱭᱜᱟ, ᱛᱟᱨᱯᱚᱨᱮ ᱱᱚᱰᱮ ᱠᱟᱨ ᱣᱟᱥᱤᱝ ᱥᱮᱱᱴᱟᱨ ᱞᱤᱧ ᱦᱮᱡ ᱮᱱᱟ, ᱵᱟᱭᱤᱠ ᱛᱟᱹᱞᱤᱧ ᱣᱟᱥᱤᱝ ᱠᱟᱱᱟ᱾ ᱵᱟᱭᱤᱠ ᱱᱚᱰᱮ ᱛᱟᱹᱞᱤᱧ ᱣᱟᱥᱚᱜ ᱠᱟᱱᱟ᱾ ᱥᱳ ᱟᱹᱰᱤᱜᱟᱱ ᱞᱚᱥᱚᱫ ᱞᱮᱱᱟ ᱚᱱᱟ ᱠᱷᱟᱹᱛᱤᱨ ᱛᱮ᱾ ᱛᱟᱨᱯᱚᱨᱮ ᱚᱱᱟ ᱣᱟᱥ ᱯᱚᱨᱮ ᱱᱟᱦᱟᱜ ᱱᱚᱰᱮ ᱡᱚᱢᱮᱜᱼᱟ ᱞᱤᱧ ᱫᱩᱲᱩᱵ ᱠᱟᱛᱮ᱾ ᱛᱟᱨᱯᱚᱨᱮ ᱱᱟᱦᱟᱜ ᱞᱤᱧ ᱥᱮᱱᱚᱜᱼᱟ ᱟᱫᱚ᱾ ᱛᱚ ᱚᱢᱚᱨ, ᱴᱮᱥᱴ ᱢᱮ᱾ ᱚᱢᱚᱨᱟᱜ ᱨᱤᱭᱟᱠᱥᱚᱱ᱾ अमर पहले कभी खाए थे? नहीं। पहले कभी नहीं खाए? ᱚᱢᱚᱨ ᱛᱤᱥ ᱦᱚᱸ ᱵᱟᱭ ᱡᱚᱢ ᱟᱠᱟᱫ ᱡᱤᱞ ᱞᱟᱫ᱾ ᱟᱣᱲᱮ ᱴᱨᱟᱭ ᱠᱚᱨ᱾ ना, तुम्हें खाओ तो, खाओ तो, मुझे तो चुभे था। कैसा है? ᱵᱤᱭᱩᱴᱤᱯᱷᱩᱞ᱾ ᱢᱟᱱᱮ ᱪᱮᱫ ᱞᱟᱹᱭᱟᱹᱧ? ᱢᱟᱱᱮ ᱥᱳ ᱯᱷᱟᱭᱱᱟᱞᱤ ᱜᱟᱹᱰᱤ ᱣᱟᱥ ᱛᱟᱹᱞᱤᱧ ᱦᱩᱭᱮᱱᱟ, ᱵᱟᱭᱤᱠ᱾ ᱟᱨ ᱢᱚᱛᱞᱚᱵ ᱟᱹᱰᱤ ᱜᱟᱱ ᱦᱟᱫ ᱠᱷᱚᱱ ᱡᱟᱫᱟ ᱜᱮ ᱢᱚᱛᱞᱚᱵ ᱞᱚᱥᱚᱫ ᱞᱮᱱᱟ ᱛᱟᱹᱞᱤᱧ᱾ ᱟᱨ ᱟᱹᱞᱤᱧ ᱦᱚᱸ ᱯᱩᱨᱟᱹ ᱛᱮᱦᱮᱧ ᱫᱤᱱ ᱥᱟᱨᱟ ᱱᱚᱣᱟ ᱰᱨᱮᱥ ᱛᱮᱜᱮ ᱫᱟᱜ ᱨᱤᱧ ᱜᱟᱹᱫᱩᱣᱟᱹᱭᱮᱱᱟ, ᱱᱚᱣᱟ ᱟᱨᱦᱚᱸ ᱨᱚᱦᱚᱲᱮᱱᱟ ᱛᱤᱧ᱾ ᱟᱨ ᱯᱷᱟᱭᱱᱟᱞᱤ ᱪᱮᱫ ᱤᱧ ᱞᱟᱹᱭᱟ, ᱟᱹᱰᱤ ᱜᱟᱱ ᱛᱮᱦᱮᱧ ᱯᱞᱟᱱᱤᱝ ᱛᱟᱦᱮᱸ ᱞᱮᱱᱟ ᱠᱤ ᱟᱹᱰᱤ ᱜᱟᱱ ᱡᱤᱱᱤᱥ ᱮᱠᱥᱯᱞᱳᱨ ᱨᱮᱭᱟᱜ ᱟᱨ ᱟᱯᱮ ᱴᱷᱮᱱ ᱨᱤᱯᱨᱮᱡᱮᱱᱴ ᱵᱟᱠᱷᱨᱟ ᱠᱤ ᱫᱮᱠᱷᱟᱣ ᱵᱟᱠᱷᱨᱟ᱾ ᱵᱟᱴ ᱤᱧᱟᱹᱜ ᱡᱟᱦᱟᱸ ᱛᱤᱱᱟᱹᱜ ᱥᱟᱢᱟᱱᱤᱧ ᱤᱫᱤ ᱞᱮᱜᱼᱟ, ᱠᱮᱢᱮᱨᱟ ᱠᱚ ᱡᱚᱛᱚ ᱮᱥᱮᱥᱚᱨᱤᱡᱽ, ᱢᱚᱛᱞᱚᱵ ᱴᱷᱤᱠ ᱥᱮ ᱯᱟᱞᱮᱫ ᱯᱞᱟᱱᱤᱝ ᱵᱟᱭ ᱛᱟᱦᱮᱸ ᱞᱮᱱᱟ ᱛᱤᱧ᱾ ᱢᱚᱛᱞᱚᱵ ᱪᱟᱨᱡᱽ ᱠᱚ ᱵᱟᱹᱧ ᱵᱟᱹᱭᱥᱟᱹᱣ ᱞᱮᱜᱼᱟ, ᱥᱚᱰᱚᱱᱞᱤ ᱜᱮ ᱥᱮᱛᱟᱜ ᱯᱞᱟᱱᱤᱝ ᱠᱮᱜᱼᱟ ᱞᱤᱧ᱾ ᱯᱞᱟᱱᱤᱝ ᱢᱟᱞᱤᱧ ᱯᱞᱟᱱᱤᱝ ᱠᱮᱜᱼᱟ ᱡᱮ ᱢᱚᱛᱞᱚᱵ ᱟᱹᱰᱤ ᱜᱟᱱ ᱡᱤᱱᱤᱥ ᱞᱟᱝ ᱫᱮᱠᱷᱟᱣᱟ, ᱟᱹᱰᱤ ᱜᱟᱱ ᱡᱤᱱᱤᱥ ᱞᱟᱝ ᱠᱮᱯᱪᱟᱨᱟ, ᱵᱟᱴ ᱩᱱᱟᱹᱜ ᱡᱤᱱᱤᱥᱴᱟ ᱵᱟᱭ ᱦᱩᱭ ᱞᱮᱱᱟ᱾ ᱠᱤ ᱠᱞᱟᱨᱤᱴᱤ ᱨᱮᱦᱚᱸ ᱟᱹᱰᱤᱜᱟᱱ ᱡᱚᱛᱚ ᱯᱷᱳᱱ ᱯᱷᱩᱴᱮᱡᱽ ᱜᱮ ᱢᱚᱛᱞᱚᱵ ᱮᱢ ᱟᱠᱟᱫ ᱯᱮᱭᱟᱹᱧ, ᱢᱚᱛᱞᱚᱵ ᱯᱷᱳᱱ ᱛᱮᱜᱮ ᱟᱫᱷᱟ ᱠᱷᱚᱱ ᱡᱟᱹᱥᱛᱤ ᱵᱷᱤᱰᱤᱭᱳ ᱯᱷᱳᱱ ᱛᱮᱜᱮᱧ ᱥᱩᱴ ᱟᱠᱟᱫᱼᱟ᱾ ᱟᱨ ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱱᱤᱦᱟᱹᱛ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱟᱹᱰᱤ ᱫᱤᱱ ᱞᱮᱴ ᱞᱮᱴ ᱨᱮ ᱵᱷᱤᱰᱤᱭᱳ ᱱᱚᱣᱟ ᱠᱷᱟᱹᱛᱤᱨ ᱦᱤᱡᱩᱜ ᱠᱟᱱᱟ, ᱤᱧ ᱠᱤᱪᱷᱩ ᱜᱟᱱ ᱢᱤᱭᱩᱡᱤᱠ ᱵᱷᱤᱰᱤᱭᱳ ᱪᱮᱛᱟᱱ ᱨᱤᱧ ᱠᱟᱹᱢᱤ ᱠᱟᱱᱟ, ᱟᱥᱤᱥᱴᱮᱱᱴ ᱰᱤᱨᱮᱠᱥᱚᱱ ᱭᱟ ᱟᱨᱮᱧᱡᱽᱢᱮᱱᱴ ᱭᱟ ᱟᱹᱰᱤᱜᱟᱱ ᱡᱟᱦᱟᱸ ᱨᱮᱜᱮ ᱠᱟᱹᱢᱤ ᱠᱟᱹᱱᱟᱹᱧ᱾ ᱟᱨ ᱥᱳ ᱚᱱᱟ ᱠᱷᱟᱹᱛᱤᱨ ᱠᱟᱹᱴᱤᱡ ᱮᱠᱥᱯᱤᱨᱤᱭᱮᱱᱥ ᱠᱚᱛᱤᱧ ᱵᱟᱲᱦᱟᱣ ᱧᱚᱜᱚᱜ ᱠᱟᱱᱟ, ᱮᱰᱤᱴᱤᱝ ᱠᱟᱹᱢᱤ ᱠᱟᱹᱴᱤᱡ ᱤᱧ ᱪᱮᱫᱚᱜ ᱠᱟᱱᱟ, ᱟᱨ ᱵᱟᱫ ᱵᱟᱹᱠᱤ ᱠᱟᱹᱴᱤᱡ ᱨᱮᱥᱴ ᱤᱧ ᱦᱟᱛᱟᱣᱮᱫᱼᱟ᱾ ᱛᱚ ᱡᱩᱫᱤ ᱞᱟᱥᱴ ᱵᱷᱤᱰᱤᱭᱳ ᱛᱤᱧ ᱯᱮ ᱧᱮᱞᱟ, ᱯᱨᱳᱢᱳ ᱢᱤᱫᱴᱟᱝ ᱨᱤᱞᱤᱡᱽ ᱟᱠᱟᱱᱟ, ᱟᱥᱤᱥᱴᱮᱱᱴ ᱰᱤᱨᱮᱠᱥᱚᱱ ᱡᱟᱦᱟᱸ ᱨᱮ ᱠᱟᱹᱢᱤ ᱞᱮᱫ ᱟᱹᱧ, ᱥᱟᱹᱜᱟᱹᱭ ᱢᱮᱱᱛᱮ, ᱞᱤᱝᱠ ᱱᱟᱦᱟᱜ ᱰᱤᱥᱠᱨᱤᱯᱥᱚᱱ ᱨᱤᱧ ᱫᱚᱦᱚ ᱠᱟᱜᱼᱟ, ᱧᱮᱞ ᱯᱮ ᱱᱟᱦᱟᱜ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱠᱟᱛᱮ ᱞᱟᱹᱭ ᱯᱮ᱾ ᱟᱨ ᱩᱨᱢᱤᱞᱟ ᱟᱨ ᱠᱚᱨᱚᱱ ᱛᱤᱠᱤᱱᱟᱜ ᱥᱮᱨᱮᱧ ᱠᱟᱱᱟ ᱱᱟᱦᱟᱜ᱾ ᱯᱨᱳᱢᱳ ᱦᱮᱡ ᱟᱠᱟᱱᱟ, ᱯᱷᱩᱞ ᱵᱷᱤᱰᱤᱭᱳ ᱱᱟᱦᱟᱜ ᱠᱤᱪᱷᱩ ᱫᱤᱱ ᱵᱷᱤᱛᱤᱨ ᱨᱮᱜᱮ ᱱᱟᱦᱟᱜ ᱦᱤᱡᱩᱜᱼᱟ᱾ ᱟᱨ ᱤᱱᱥᱴᱟᱜᱨᱟᱢ ᱞᱤᱝᱠ ᱦᱚᱸ ᱛᱤᱧ ᱰᱤᱥᱠᱨᱤᱯᱥᱚᱱ ᱨᱮ ᱢᱮᱱᱟᱜᱼᱟ ᱱᱟᱦᱟᱜ, ᱞᱤᱝᱠ ᱫᱚ ᱵᱟᱝᱟ, ᱧᱩᱛᱩᱢᱤᱧ ᱚᱞ ᱠᱟᱜᱼᱟ ᱱᱟᱦᱟᱜ, ᱥᱮᱱ ᱠᱟᱛᱮ ᱧᱮᱞ ᱯᱮ ᱠᱤ ᱯᱷᱳᱴᱳ ᱠᱚ ᱡᱟᱦᱟᱸ ᱛᱤᱱᱟᱹᱜ ᱛᱮᱦᱮᱧᱤᱧ ᱠᱞᱤᱠ ᱟᱠᱟᱫᱼᱟ ᱱᱟᱦᱟᱜ, ᱚᱱᱟ ᱠᱚ ᱧᱮᱞ ᱯᱮ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱟᱨ ᱪᱮᱱᱮᱞ ᱱᱤᱦᱟᱹᱛ ᱛᱤᱧ ᱥᱟᱵᱥᱠᱨᱟᱭᱤᱵ ᱯᱮ, ᱟᱹᱰᱤᱜᱟᱱ ᱢᱚᱛᱞᱚᱵ ᱢᱚᱨᱱᱤᱝ ᱠᱷᱚᱱ ᱤᱵᱷᱤᱱᱤᱝ ᱫᱷᱟᱹᱵᱤᱡ ᱤᱧ ᱢᱮᱦᱱᱚᱛᱮᱜᱼᱟ᱾ ᱱᱚᱣᱟ ᱢᱟ ᱪᱟᱵᱟᱭᱮᱱᱟ, ᱛᱮᱦᱮᱧ ᱥᱩᱴᱤᱝ ᱠᱮ ᱥᱩᱴ ᱜᱮ ᱦᱩᱭᱮᱱᱟ, ᱵᱟᱴ ᱜᱟᱯᱟ ᱠᱷᱚᱱ ᱟᱨᱦᱚᱸ 2 ᱫᱤᱱ ᱮᱰᱤᱴᱤᱝ ᱵᱟᱠᱷᱨᱟ ᱞᱟᱜᱟᱣ ᱤᱧᱟᱹ ᱢᱤᱫ ᱫᱤᱱ᱾ ᱛᱚ ᱡᱩᱫᱤᱧ ᱢᱮᱦᱱᱚᱛᱮᱜᱼᱟ ᱛᱚ ᱱᱤᱦᱟᱹᱛᱤ ᱟᱯᱮ ᱪᱮᱱᱮᱞ ᱥᱟᱵᱥᱠᱨᱟᱭᱤᱵ ᱯᱮ᱾